ᱚᱵᱷᱤᱥᱮᱠ ᱵᱟᱵᱩ ᱠᱤᱪᱷᱩ ᱞᱟᱹᱭ ᱞᱟᱹᱜᱤᱫ ᱮ ᱞᱤᱠᱷᱟᱹᱣ ᱠᱟᱫᱟ, ᱩᱱᱤ ᱞᱟᱹᱭ ᱟᱵᱚᱱᱟ᱾ ᱡᱚᱦᱟᱨ ᱜᱮ, ᱤᱧ ᱫᱚ ᱚᱵᱷᱤᱥᱮᱠ ᱥᱚᱨᱮᱱ᱾ ᱤᱧᱟᱹᱜ ᱢᱤᱫᱴᱟᱝ ᱠᱟᱛᱷᱟ ᱵᱟᱲᱟᱭ ᱥᱟᱱᱟᱧ ᱠᱟᱱᱟ᱾ ᱵᱟᱲᱟᱭ ᱫᱚ ᱦᱩᱭᱩᱜ ᱠᱟᱱᱟ, ᱟᱵᱚ ᱫᱚ ᱱᱤᱛᱚᱜ ᱫᱚᱵᱚᱱ ᱞᱟᱹᱭᱮᱫ ᱠᱟᱱᱟ ᱥᱟᱹᱨᱤ ᱫᱷᱚᱨᱚᱢ ᱵᱟᱹᱭᱥᱤ, ᱟᱨᱦᱚᱸ ᱟᱵᱚ ᱥᱟᱱᱛᱟᱲ ᱵᱚᱭᱦᱟ ᱠᱚ ᱞᱟᱹᱭ ᱦᱚᱪᱚᱭᱮᱫᱟ ᱩᱱᱠᱩ ᱫᱚ ᱥᱟᱨᱱᱟ ᱫᱷᱚᱨᱚᱢ᱾ ᱟᱪᱪᱷᱟ, ᱱᱚᱣᱟ ᱢᱚᱫᱽᱫᱷᱮ ᱟᱵᱚᱣᱟᱜ ᱛᱚᱯᱷᱟᱛ ᱫᱚ ᱛᱤᱱᱟᱹᱜ ᱴᱩᱠᱩ? ᱥᱮ ᱟᱵᱚ ᱜᱮ ᱥᱟᱹᱨᱤ ᱫᱷᱚᱨᱚᱢ ᱜᱮᱵᱚᱱ ᱟᱥᱚᱞ ᱠᱟᱱᱟ, ᱥᱮ ᱥᱚᱡᱷᱮ ᱠᱟᱛᱷᱟ ᱛᱤᱧ ᱞᱟᱹᱭᱫᱟ, ᱟᱨ ᱥᱟᱨᱱᱟ ᱫᱷᱚᱨᱚᱢ ᱜᱮ ᱥᱮ ᱠᱚ ᱰᱩᱯᱞᱤᱠᱮᱴ ᱠᱟᱱᱟ, ᱚᱠᱟᱴᱟᱜ? ᱱᱚᱣᱟ ᱤᱧᱟᱹᱜ ᱠᱩᱠᱞᱤ᱾ ᱦᱮᱸ, ᱠᱟᱛᱷᱟ ᱦᱩᱭᱩᱜ ᱠᱟᱱᱟ, ᱟᱵᱚ ᱢᱤᱫᱴᱟᱝ ᱡᱟᱹᱛᱤ, ᱢᱤᱫᱴᱟᱝ ᱫᱷᱚᱨᱚᱢ, ᱦᱚᱨᱮ ᱩᱫᱩᱜ ᱥᱟᱹᱨᱤ ᱫᱷᱚᱨᱚᱢ᱾ ᱢᱤᱫ ᱡᱟᱹᱛᱤ, ᱢᱤᱫ ᱯᱟᱹᱨᱥᱤ, ᱦᱚᱨᱮ ᱩᱫᱩᱜ ᱚᱞᱪᱤᱠᱤ᱾ ᱴᱷᱤᱠ ᱜᱮᱭᱟ? ᱥᱟᱱᱛᱟᱲ ᱡᱟᱹᱛᱤᱭᱟᱜ ᱫᱚ ᱢᱤᱫᱴᱟᱝ ᱵᱟᱨᱭᱟ ᱫᱷᱚᱨᱚᱢ ᱫᱚ ᱵᱟᱝ ᱦᱩᱭ ᱫᱟᱲᱮᱭᱟᱜᱼᱟ᱾ ᱱᱚᱜᱼᱚᱭ ᱡᱮ ᱱᱩᱱᱟᱹᱜ ᱠᱟᱛᱷᱟ ᱵᱚᱱ ᱜᱟᱞᱢᱟᱨᱟᱣ ᱠᱮᱫ ᱫᱚ, ᱱᱚᱣᱟ ᱫᱚ ᱥᱟᱨᱱᱟ ᱫᱷᱚᱨᱚᱢ ᱨᱮᱱᱟᱜ ᱠᱟᱛᱷᱟ ᱫᱚ ᱵᱟᱵᱚᱱ ᱜᱟᱞᱢᱟᱨᱟᱣ ᱠᱟᱫᱟ, ᱟᱨ ᱤᱥᱟᱹᱭ ᱫᱷᱚᱨᱚᱢ ᱨᱮᱱᱟᱜ ᱠᱟᱛᱷᱟ ᱵᱟᱵᱚᱱ ᱜᱟᱞᱢᱟᱨᱟᱣ ᱠᱟᱫᱟ᱾ ᱟᱵᱚ ᱫᱚ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱜᱟᱞᱢᱟᱨᱟᱣ ᱠᱟᱫᱟ᱾ ᱡᱚᱠᱷᱚᱱ ᱵᱟᱹᱵᱩ ᱜᱤᱫᱽᱨᱟᱹ ᱱᱚᱣᱟ ᱠᱟᱛᱷᱟ ᱟᱢᱮᱢ ᱞᱟᱹᱭᱫᱟ ᱡᱮ ᱚᱠᱟᱴᱟᱜ ᱥᱟᱹᱨᱤᱭᱟ, ᱥᱟᱨᱱᱟ ᱥᱟᱹᱨᱤᱭᱟ ᱥᱮ ᱟᱵᱚ ᱯᱚᱠᱠᱷᱮ ᱫᱚ ᱥᱟᱹᱨᱤ ᱫᱷᱚᱨᱚᱢ ᱜᱮ ᱥᱟᱹᱨᱤᱭᱟ, ᱱᱚᱜᱼᱚ ᱱᱚᱣᱟ ᱠᱟᱛᱷᱟ ᱡᱮ ᱟᱢᱮᱢ ᱞᱟᱹᱭᱮᱫ ᱫᱚ, ᱱᱚᱣᱟ ᱫᱚ ᱟᱢ ᱱᱚᱣᱟ ᱵᱟᱢ ᱵᱟᱲᱟᱭ ᱠᱟᱫ ᱛᱮᱜᱮᱢ ᱞᱟᱹᱭᱫᱟ᱾ ᱥᱟᱨᱱᱟ ᱫᱷᱚᱨᱚᱢ ᱫᱚ ᱢᱩᱸᱰᱟᱹ ᱠᱚ ᱞᱟᱹᱭᱟ᱾ ᱥᱟᱨᱱᱟ ᱡᱟᱦᱟᱸ ᱥᱚᱵᱫᱚ ᱫᱚ ᱥᱟᱱᱛᱟᱲᱤ ᱥᱚᱵᱫᱚ ᱵᱟᱝ ᱠᱟᱱᱟ, ᱥᱟᱱᱛᱟᱲᱤ ᱟᱹᱲᱟᱹ ᱵᱟᱝ ᱠᱟᱱᱟ, ᱱᱚᱣᱟ ᱫᱚ ᱢᱩᱱᱰᱟᱨᱤ ᱟᱹᱲᱟᱹ ᱠᱟᱱᱟ᱾ ᱟᱵᱚᱨᱮᱱ ᱡᱟᱦᱟᱸ ᱵᱚᱸᱜᱟ ᱛᱷᱟᱱ ᱦᱩᱭᱩᱜ ᱠᱟᱱᱟ ᱡᱟᱦᱮᱨ ᱛᱷᱟᱱ, ᱱᱩᱠᱩᱣᱟᱜ ᱵᱚᱸᱜᱟ ᱛᱷᱟᱱᱟᱜ ᱧᱩᱛᱩᱢ ᱦᱩᱭᱩᱜ ᱠᱟᱱᱟ ᱥᱟᱨᱱᱟ ᱥᱛᱷᱚᱞ᱾ ᱟᱵᱚ ᱫᱚ ᱡᱟᱦᱮᱨ ᱛᱷᱟᱱ, ᱡᱟᱦᱮᱨ ᱫᱷᱚᱨᱚᱢ ᱠᱟᱱ ᱛᱟᱵᱚᱱᱟ, ᱩᱱᱠᱩᱣᱟᱜ ᱫᱚ ᱥᱟᱨᱱᱟ ᱫᱷᱚᱨᱚᱢ ᱦᱩᱭ ᱫᱟᱲᱮᱭᱟᱜᱼᱟ, ᱥᱟᱨᱱᱟ ᱥᱛᱷᱚᱞ ᱠᱚ ᱵᱚᱸᱜᱟᱭᱮᱫᱟ᱾ ᱛᱟᱦᱚᱞᱮ ᱢᱤᱫᱴᱟᱝ ᱢᱩᱸᱰᱟᱹ ᱦᱚᱸ ᱥᱟᱨᱱᱟ ᱟᱨ ᱢᱤᱫᱴᱟᱝ ᱥᱟᱱᱛᱟᱲ ᱦᱚᱸ ᱥᱟᱨᱱᱟ᱾ ᱢᱩᱸᱰᱟᱹ ᱥᱚᱸᱜᱮ ᱯᱮᱲᱟᱜ ᱟᱵᱚᱱ? ᱯᱮᱲᱟᱜ ᱟᱵᱚᱱ ᱠᱤ? ᱵᱟᱵᱚᱱ ᱯᱮᱲᱟᱜᱼᱟ᱾ ᱟᱵᱚ ᱵᱟᱨᱭᱟ ᱢᱟᱹᱡᱷᱤ ᱜᱟᱞᱢᱟᱨᱟᱣ ᱠᱟᱛᱮ ᱵᱟᱝ, ᱟᱵᱚ ᱥᱟᱹᱨᱤ ᱫᱷᱚᱨᱚᱢ ᱨᱮᱱᱟᱜ ᱟᱵᱚ ᱯᱷᱟᱨᱯᱚᱛᱤ ᱨᱟᱹᱯᱩᱫ ᱨᱮ ᱡᱟᱦᱮᱨ ᱫᱟᱨᱮ ᱨᱚᱦᱚᱭ ᱠᱟᱛᱮ ᱞᱟᱹᱭᱟᱵᱚᱱ ᱡᱮ ᱟᱵᱚ ᱡᱟᱦᱮᱨ ᱫᱟᱨᱮ ᱵᱟᱯᱫᱷᱚᱱ᱾ ᱟᱵᱟᱨ ᱡᱩᱫᱤ ᱢᱩᱸᱰᱟᱹ ᱥᱚᱸᱜᱮ ᱯᱮᱲᱟᱜ ᱛᱮ ᱢᱩᱸᱰᱟᱹ ᱦᱚᱸ ᱞᱟᱹᱭᱟ ᱤᱧ ᱫᱚ ᱥᱟᱨᱱᱟ ᱫᱟᱨᱮ ᱵᱟᱯᱫᱷᱚᱱ, ᱯᱮᱲᱟᱜ ᱟᱵᱚᱱ? ᱵᱟᱭ ᱯᱮᱲᱟᱜᱼᱟ᱾ ᱥᱩᱛᱚᱨᱟᱝ ᱟᱵᱚᱣᱟᱜ ᱫᱚ ᱥᱟᱹᱨᱤ ᱫᱷᱚᱨᱚᱢ ᱠᱟᱱᱟ᱾ ᱥᱟᱹᱨᱤ ᱫᱷᱚᱨᱚᱢ ᱪᱮᱫᱟᱜ ᱠᱟᱱᱟ? ᱡᱚᱠᱷᱚᱱ ᱠᱟᱛᱷᱟ ᱟᱹᱰᱤ ᱛᱮᱵᱚᱱ ᱤᱭᱟᱹᱭ ᱫᱚ, ᱠᱤᱪᱷᱩ ᱠᱟᱛᱷᱟ ᱦᱚᱸᱛᱚ ᱢᱩᱞ ᱠᱟᱛᱷᱟ ᱞᱟᱹᱭ ᱦᱩᱭᱩᱜᱼᱟ, ᱡᱟᱦᱟᱸ ᱱᱚᱣᱟ ᱨᱮᱜᱮ ᱩᱛᱛᱚᱨ ᱫᱚ ᱢᱮᱱᱟᱜᱼᱟ᱾ ᱡᱚᱠᱷᱚᱱ ᱥᱟᱹᱨᱤ ᱥᱟᱨᱡᱚᱢ ᱵᱩᱴᱟᱹᱨᱮ ᱫᱷᱚᱨᱚᱢ ᱠᱚ ᱧᱟᱢ ᱠᱮᱫᱟ, ᱢᱟᱱᱮ ᱵᱚᱸᱜᱟ ᱵᱩᱨᱩ ᱠᱚ ᱥᱮᱴᱮᱨᱮᱱᱟ, ᱴᱷᱟᱹᱠᱩᱨ ᱠᱚ ᱧᱟᱢ ᱠᱮᱫᱮᱭᱟ ᱥᱟᱹᱨᱤ ᱥᱟᱨᱡᱚᱢ ᱫᱟᱨᱮ ᱵᱩᱴᱟᱹᱨᱮ, ᱞᱤᱴᱟᱹᱭ ᱢᱮᱱᱫᱟ, ᱟᱯᱮ ᱛᱟᱞᱟᱨᱮ ᱱᱩᱭ ᱡᱟᱦᱟᱸᱭ ᱛᱮᱦᱮᱧ ᱮ ᱨᱚᱦᱚᱭᱮᱱ ᱫᱚ, ᱱᱚᱣᱟ ᱜᱮ, ᱱᱩᱭ ᱜᱮ ᱴᱷᱟᱹᱠᱩᱨ ᱠᱟᱱᱟᱭ᱾ ᱥᱟᱹᱨᱤ ᱫᱷᱚᱨᱚᱢ ᱨᱮᱱᱟᱜ ᱡᱟᱦᱟᱸ ᱱᱚᱣᱟ ᱢᱤᱛᱷᱳᱞᱚᱡᱤ ᱨᱮᱱᱟᱜ ᱢᱩᱞ ᱠᱟᱛᱷᱟ ᱨᱮ ᱞᱤᱴᱟᱹ ᱢᱟᱹᱱᱢᱤ ᱢᱮᱛᱟᱫ ᱠᱚᱣᱟ ᱡᱮ ᱟᱯᱮ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱱᱩᱭ ᱡᱤᱣᱤ ᱜᱮ ᱥᱟᱹᱨᱤᱭᱟᱭ᱾ ᱱᱩᱭ ᱡᱤᱣᱤ ᱩᱴᱩᱠ ᱞᱮᱱᱠᱷᱟᱱ ᱦᱚᱲᱢᱚ ᱫᱚ ᱮᱲᱮ ᱡᱚᱵᱽᱨᱟᱜᱼᱟ᱾ ᱚᱱᱟᱛᱮ ᱱᱩᱭ ᱯᱟᱞᱟᱣ ᱨᱮᱱᱟᱜ ᱡᱟᱦᱟᱸ ᱫᱷᱚᱨᱚᱢ, ᱱᱚᱣᱟ ᱫᱷᱚᱨᱚᱢ ᱨᱮᱱᱟᱜ ᱧᱩᱛᱩᱢ ᱫᱚ ᱤᱧ ᱥᱟᱹᱨᱤ ᱫᱷᱚᱨᱚᱢᱤᱧ ᱞᱟᱹᱭ ᱮᱫᱟ᱾ ᱛᱟᱦᱞᱮ ᱱᱚᱣᱟ ᱫᱚ ᱞᱤᱴᱟᱹ ᱮᱢᱚᱜ ᱧᱩᱛᱩᱢ ᱠᱟᱱᱟ᱾ ᱟᱵᱚ ᱥᱟᱹᱨᱤ ᱫᱷᱚᱨᱚᱢ ᱢᱟᱱᱮ ᱪᱮᱫ? ᱟᱵᱚᱣᱟᱜ ᱡᱤᱣᱤ ᱨᱮᱱᱟᱜ ᱢᱩᱞ ᱦᱤᱸᱥ ᱫᱚ ᱟᱵᱚ ᱡᱚᱢᱥᱤᱢ ᱵᱤᱱᱛᱤ ᱠᱷᱚᱱᱟᱜ ᱦᱮᱡ ᱠᱟᱱᱟ᱾ ᱛᱚ ᱡᱚᱢᱥᱤᱢ ᱵᱤᱱᱛᱤ ᱟᱵᱚ ᱥᱟᱨᱱᱟ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱪᱮᱫ ᱠᱟᱱᱟ? ᱵᱟᱹᱵᱩ, ᱟᱢ ᱢᱟᱥᱮ ᱠᱩᱞᱤ ᱞᱟᱹᱭ ᱢᱮ, ᱞᱟᱹᱭ ᱫᱟᱲᱮᱭᱟᱜ ᱟᱢ? ᱢᱟᱭᱤᱠ ᱮᱢᱟᱭ ᱠᱟᱱᱟ᱾ ᱵᱟᱭ ᱞᱟᱹᱭ ᱫᱟᱲᱮᱭᱟᱜᱼᱟ ᱚᱱᱟ ᱫᱚ᱾ ᱟᱪᱪᱷᱟ, ᱮᱢᱟᱭ ᱠᱟᱱᱟ᱾ ᱴᱷᱤᱠ ᱜᱮᱭᱟ᱾ ᱜᱚᱢᱠᱮ, ᱟᱹᱞᱤᱧ ᱱᱚᱣᱟ ᱨᱮᱱᱟᱜ ᱛᱮᱞᱟ ᱫᱚ ᱵᱟᱹᱞᱤᱧ ᱮᱢ ᱫᱟᱲᱮᱭᱟᱜ ᱠᱟᱱᱟ᱾ ᱟᱪᱪᱷᱟ, ᱴᱷᱤᱠ, ᱴᱷᱤᱠ᱾ ᱟᱪᱪᱷᱟ, ᱯᱟᱪᱮᱢ ᱵᱟᱲᱟᱭ ᱜᱮᱭᱟ, ᱮᱱᱦᱚᱸ ᱠᱩᱞᱤ ᱠᱮᱫ ᱢᱮᱭᱟ᱾ ᱚᱱᱟ ᱫᱚ ᱩᱱᱠᱩ ᱵᱟᱹᱵᱩ ᱜᱤᱫᱽᱨᱟᱹ ᱛᱟᱠᱚ, ᱱᱩᱠᱩ ᱫᱚ ᱵᱟᱝ, ᱱᱚᱝᱠᱟ ᱵᱟᱝ ᱣᱟᱨᱠᱥᱚᱯ ᱯᱷᱚᱞᱮ ᱵᱟᱝ ᱵᱟᱲᱟᱭᱟ᱾ ᱥᱟᱨᱱᱟ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱪᱮᱫ ᱠᱟᱱᱟ, ᱟᱵᱚ ᱵᱟᱵᱚᱱ ᱵᱟᱲᱟᱭᱟ᱾ ᱟᱵᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱵᱚᱱ ᱞᱟᱹᱭ ᱫᱟᱲᱮᱭᱟᱜᱼᱟ᱾ ᱡᱚᱢᱥᱤᱢ ᱵᱤᱱᱛᱤ ᱠᱟᱱ ᱛᱟᱵᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱠᱟᱱᱟ᱾ ᱱᱚᱣᱟ ᱡᱚᱢᱥᱤᱢ ᱵᱤᱱᱛᱤ ᱨᱮᱱᱟᱜ ᱱᱚᱣᱟ ᱡᱷᱚᱛᱚ ᱵᱚᱱ ᱵᱤᱱᱛᱤᱭᱮᱫ ᱫᱚ ᱱᱚᱣᱟ ᱠᱟᱱᱟ᱾ ᱛᱟᱦᱚᱞᱮ ᱟᱵᱚ ᱫᱚ ᱥᱟᱨᱱᱟ ᱫᱷᱚᱨᱚᱢ ᱫᱚᱵᱚᱱ ᱵᱟᱝ ᱠᱟᱱᱟ᱾ ᱡᱟᱦᱟᱸᱭ ᱠᱚ ᱥᱟᱨᱱᱟ ᱫᱷᱚᱨᱚᱢ ᱠᱚ ᱞᱟᱹᱭᱫᱟ, ᱢᱩᱞᱟᱹ ᱥᱚᱸᱜᱮ ᱜᱟᱛᱮ ᱠᱟᱛᱮ ᱠᱚ ᱨᱟᱡᱽᱱᱤᱛᱤᱭᱮᱫᱟ ᱠᱚ᱾ ᱟᱵᱚ ᱫᱚ ᱵᱟᱵᱚᱱ ᱨᱟᱡᱽᱱᱤᱛᱤᱭᱟ᱾ ᱴᱷᱤᱠ ᱜᱮᱭᱟ? ᱛᱟᱦᱚᱞᱮ ᱟᱵᱚ ᱱᱚᱣᱟ ᱫᱷᱟᱨᱮ ᱱᱚᱜᱼᱚᱭ ᱡᱟᱦᱟᱸ ᱫᱤᱥᱚᱢ ᱨᱮ ᱟᱯᱮ, ᱩᱱᱤ ᱛᱚ ᱵᱟᱵᱟ ᱡᱚᱱᱮ ᱪᱟᱞᱟᱣᱮᱱ ᱛᱟᱵᱚᱱᱟ ᱵᱳᱫᱷᱚᱭ, ᱠᱚᱢᱚᱞ ᱵᱮᱥᱨᱟᱭ ᱞᱟᱹᱭᱮᱫ ᱛᱟᱦᱮᱸ ᱫᱚ, ᱡᱮ ᱟᱵᱚ ᱫᱚ ᱢᱮᱠᱥᱤᱢᱟᱢ ᱯᱩᱨᱩᱞᱤᱭᱟ, ᱵᱟᱸᱠᱩᱲᱟ, ᱱᱚᱣᱟ ᱠᱚᱨᱮᱱ ᱦᱚᱲ ᱠᱟᱱᱟ ᱵᱚᱱ᱾ ᱯᱩᱨᱩᱞᱤᱭᱟ, ᱵᱟᱸᱠᱩᱲᱟ ᱨᱮᱱᱟᱜ ᱦᱚᱲ ᱥᱮᱨᱣᱟ ᱜᱮ ᱟᱵᱚ ᱱᱚᱣᱟ ᱠᱚᱨᱮ ᱪᱚᱞ ᱟᱠᱟᱱᱟ, ᱥᱮ ᱪᱮᱫ? ᱚᱱᱟ ᱵᱤᱫᱷᱟᱱ ᱛᱮᱜᱮ ᱵᱚᱱ ᱪᱟᱞᱟᱜ ᱠᱟᱱᱟ᱾ ᱠᱟᱨᱚᱱ ᱟᱵᱚ ᱜᱟᱹᱫᱤ ᱛᱚ ᱦᱟᱸᱰᱮ ᱠᱟᱱᱟ᱾ ᱱᱚᱣᱟ ᱱᱚᱰᱮᱱᱟᱜ ᱵᱤᱫᱷᱟᱱ ᱞᱮᱠᱟᱛᱮ ᱟᱵᱚ ᱱᱚᱰᱮ ᱚᱱᱟ ᱯᱩᱨᱩᱞᱤᱭᱟ, ᱵᱟᱸᱠᱩᱲᱟ, ᱱᱚᱣᱟ ᱠᱚᱨᱮᱱ ᱥᱟᱨᱱᱟ ᱫᱷᱚᱨᱚᱢ ᱨᱮᱱ ᱦᱚᱲ ᱵᱟᱹᱱᱩᱜ ᱠᱚᱣᱟ᱾ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱥᱟᱹᱨᱤ ᱫᱷᱚᱨᱚᱢ ᱨᱮᱱ ᱢᱩᱞ ᱜᱩᱨᱩ ᱚᱠᱚᱭ ᱠᱟᱱᱟᱭ? ᱢᱩᱞ ᱵᱤᱱᱛᱤ ᱜᱩᱨᱩ ᱚᱠᱚᱭ ᱠᱟᱱᱟᱭ? ᱥᱟᱹᱫᱷᱩ ᱨᱟᱢᱪᱟᱸᱫᱽ ᱢᱩᱨᱢᱩ ᱠᱟᱱᱟᱭ᱾ ᱴᱷᱤᱠ ᱟᱪᱷᱮ? ᱟᱫᱚ ᱚᱱᱟ ᱞᱮᱠᱟᱛᱮ ᱥᱮᱫᱟᱭ ᱟᱨᱚ ᱱᱚᱣᱟ ᱥᱟᱹᱨᱤ ᱫᱷᱚᱨᱚᱢ ᱨᱮᱱᱟᱜ ᱜᱨᱚᱱᱛᱷᱚ ᱠᱚ ᱚᱞ ᱠᱟᱫᱟ᱾ ᱩᱱᱤ ᱞᱤᱴᱟᱹ ᱜᱚᱰᱮᱛ ᱧᱩᱛᱩᱢᱟᱱ ᱫᱷᱚᱨᱚᱢ ᱜᱨᱚᱱᱛᱷᱚ ᱥᱟᱹᱨᱤ ᱫᱷᱚᱨᱚᱢ ᱡᱚᱢᱥᱤᱢ ᱵᱤᱱᱛᱤ ᱚᱞ ᱠᱟᱫᱟ᱾ ᱟᱵᱟᱨ ᱩᱱᱤ ᱢᱚᱝᱜᱚᱞ ᱥᱚᱨᱮᱱ ᱛᱩᱲᱠᱩ ᱞᱩᱢᱟᱹᱝ, ᱱᱩᱭ ᱡᱚᱢᱥᱤᱢ ᱵᱤᱱᱛᱤ ᱧᱩᱛᱩᱢᱮ ᱚᱞ ᱠᱟᱫᱟ, ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚᱭ ᱚᱞ ᱠᱟᱫᱟ᱾ ᱦᱮᱞᱳ᱾ ᱞᱟᱹᱭᱫᱟᱹᱧ, ᱩᱱᱠᱩᱣᱟᱜ ᱮᱱᱮᱡ ᱥᱮᱨᱮᱧ ᱟᱞᱟᱫᱟ ᱜᱮᱭᱟ᱾ ᱥᱟᱨᱱᱟ ᱫᱷᱚᱨᱚᱢ ᱨᱮᱱᱟᱜ ᱛᱩᱢᱫᱟᱹᱜ ᱟᱞᱟᱫᱟ, ᱚᱱᱟ ᱫᱚ ᱢᱩᱸᱰᱟᱹ ᱛᱩᱢᱫᱟᱹᱜ ᱠᱟᱱᱟ᱾ ᱦᱮᱸ, ᱵᱟᱝ, ᱱᱚᱣᱟ ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ ᱛᱚ? ᱵᱟᱥ, ᱤᱱᱠᱟᱹ ᱛᱮᱜᱮ ᱟᱵᱚ ᱜᱷᱚᱨᱳᱣᱟ ᱟᱞᱳᱪᱚᱱᱟ ᱛᱚ᱾ ᱱᱩᱠᱩᱣᱟᱜ ᱮᱱᱮᱡ ᱥᱮᱨᱮᱧ ᱰᱟᱸᱰᱟ ᱥᱟᱵ ᱠᱟᱛᱮ ᱠᱚ ᱮᱱᱮᱡ᱾ ᱟᱵᱚ ᱰᱟᱸᱰᱟ ᱥᱟᱵ ᱮᱱᱮᱡ ᱟᱵᱚᱱ? ᱟᱞᱮ ᱚᱸᱰᱮ ᱢᱩᱸᱰᱟᱹ ᱢᱮᱱᱟᱜ ᱠᱚᱣᱟ ᱦᱟᱞᱫᱟ ᱫᱤᱜᱷᱤ ᱨᱮ, ᱟᱨ ᱟᱯᱮ ᱱᱚᱣᱟ ᱠᱚᱨᱮ ᱢᱮᱱᱟᱜ ᱠᱚᱣᱟ ᱡᱟᱹᱱᱤᱡ᱾ ᱛᱟᱦᱚᱞᱮ ᱢᱚᱱᱮ ᱠᱟᱜ ᱢᱮ, ᱩᱱᱠᱩᱣᱟᱜ ᱛᱩᱢᱫᱟᱹᱜ ᱟᱞᱟᱫᱟ, ᱢᱩᱸᱰᱟᱹ ᱴᱟᱢᱟᱠ ᱟᱞᱟᱫᱟ᱾ ᱩᱱᱠᱩᱣᱟᱜ ᱛᱩᱢᱫᱟᱹᱜ ᱟᱞᱟᱫᱟ, ᱢᱚᱪᱟ ᱚᱱᱟ ᱞᱮᱸᱜᱟ ᱫᱷᱟᱨᱮ ᱟᱹᱰᱤ ᱚᱥᱟᱨ ᱜᱮᱭᱟ, ᱫᱷᱟᱹᱯᱩᱝ ᱫᱷᱟᱹᱯᱩᱝ ᱟᱠᱚ, ᱴᱷᱤᱠ ᱟᱪᱷᱮ᱾ ᱮᱵᱚᱝ ᱱᱩᱠᱩ ᱦᱩᱭᱩᱜ ᱠᱟᱱᱟ ᱵᱟᱲᱮ ᱥᱟᱠᱟᱢ ᱨᱮᱠᱚ ᱵᱚᱸᱜᱟᱭᱟ, ᱵᱟᱲᱟᱭᱟᱢ? ᱵᱟᱲᱮ ᱥᱟᱠᱟᱢ ᱨᱮᱠᱚ ᱵᱚᱸᱜᱟᱭᱟ ᱱᱩᱠᱩ᱾ ᱟᱢ ᱠᱟᱛᱷᱟ ᱥᱩᱨᱩᱜ ᱛᱟᱵᱚᱱ ᱯᱮ, ᱵᱟᱲᱮ ᱥᱟᱠᱟᱢ ᱨᱮᱠᱚ ᱵᱚᱸᱜᱟᱭᱟ᱾ ᱦᱮᱸ᱾ ᱟᱵᱚ, ᱦᱮᱸ, ᱱᱩᱠᱩᱣᱟᱜ ᱟᱵᱚᱣᱟᱜ ᱦᱚᱨᱚᱜ ᱵᱟᱸᱫᱮ, ᱢᱟ ᱫᱩᱲᱩᱵ ᱛᱟᱵᱚᱱ ᱯᱮ ᱱᱚᱛᱮ, ᱦᱚᱨᱚᱜ ᱵᱟᱸᱫᱮ ᱱᱩᱠᱩᱣᱟᱜ ᱡᱩᱫᱟᱹ ᱜᱮᱭᱟ, ᱱᱩᱠᱩᱣᱟᱜ ᱵᱟᱯᱞᱟ ᱡᱩᱫᱟᱹ ᱜᱮᱭᱟ᱾ ᱴᱷᱤᱠ ᱟᱪᱷᱮ? ᱱᱩᱠᱩ ᱪᱮᱫ ᱞᱮᱠᱟ ᱡᱩᱫᱟᱹᱣᱟ? ᱱᱩᱠᱩ ᱨᱮᱱ ᱠᱩᱲᱤ ᱜᱤᱫᱽᱨᱟᱹ ᱠᱚ ᱡᱚᱠᱷᱚᱱ ᱠᱚ ᱵᱟᱸᱫᱮᱜ ᱟᱠᱚ, ᱱᱩᱠᱩ ᱫᱚ ᱠᱟᱥᱱᱤᱜ ᱟᱠᱚ ᱟᱨ ᱜᱚᱱᱴᱷᱮ ᱪᱮᱛᱟᱱ, ᱜᱚᱱᱴᱷᱮ ᱚᱱᱟ ᱫᱷᱟᱹᱵᱤᱡ ᱠᱚ ᱵᱟᱸᱫᱮᱜ ᱟᱠᱚ᱾ ᱟᱫᱚ ᱟᱵᱚ ᱦᱚᱲ ᱠᱚ ᱞᱟᱹᱭᱟ, "ᱪᱤᱞᱤᱱᱟ ᱫᱷᱟᱹᱝᱲᱤ ᱞᱮᱠᱟᱢ ᱵᱟᱸᱫᱮ ᱠᱟᱱᱟ", ᱞᱟᱹᱭᱟ ᱠᱚ ᱛᱚ᱾ ᱛᱟᱨ ᱢᱟᱱᱮ ᱫᱷᱟᱝᱜᱚᱲ ᱠᱚ ᱢᱮᱛᱟ ᱠᱚᱣᱟ ᱩᱱᱠᱩ ᱫᱚ᱾ ᱩᱱᱠᱩ ᱫᱚ ᱥᱟᱨᱱᱟ ᱫᱷᱚᱨᱚᱢ ᱨᱮᱱ ᱦᱚᱲ ᱠᱟᱱᱟ ᱠᱚ᱾ ᱛᱚ ᱠᱟᱡᱮ ᱩᱱᱠᱩ